ᱡᱚᱦᱟᱨ ᱜᱮ ᱥᱟᱱᱟᱢ ᱠᱚ, ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱦᱩᱰᱤᱧ ᱢᱤᱱᱤ ᱵᱷᱤᱰᱤᱭᱳ ᱨᱮ᱾ ᱟᱨ ᱧᱮᱞ ᱦᱚᱪᱚ ᱯᱮ ᱛᱮᱦᱮᱧ ᱫᱚ ᱜᱩᱣᱟᱹ ᱵᱟᱜᱟᱱ ᱪᱮᱫ ᱞᱮᱠᱟ ᱞᱮ ᱥᱟᱯᱷᱟ ᱠᱮᱫᱟ ᱟᱨ ᱛᱤᱱᱟᱹᱜ ᱢᱚᱡᱽ ᱞᱮ ᱥᱟᱯᱷᱟ ᱠᱮᱫᱟ, ᱟᱹᱰᱤ ᱨᱟᱞᱟᱜ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱫᱷᱩᱱᱩᱨᱟᱢ ᱦᱟᱸᱥᱫᱟ ᱟᱜ ᱜᱩᱣᱟᱹ ᱵᱟᱜᱟᱱ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱟᱹᱰᱤ ᱢᱟᱨᱟᱝ ᱜᱩᱣᱟᱹ ᱵᱟᱜᱟᱱ ᱠᱟᱱ ᱛᱟᱭᱟ᱾ ᱟᱨ ᱪᱮᱫ ᱟᱹᱰᱤ ᱫᱤᱱ ᱞᱮ ᱠᱷᱟᱴᱟᱣᱱᱟ, ᱮᱱᱛᱮᱫ 3-4 ᱫᱤᱱ ᱞᱮ ᱠᱷᱟᱴᱟᱣᱱᱟ, 3 ᱫᱤᱱ᱾ ᱟᱨ ᱪᱮᱫ ᱢᱮᱛᱟᱞᱮ ᱠᱟᱱᱟ ᱮᱱᱛᱮᱫ, ᱢᱟᱹᱞᱤᱠ ᱠᱟᱱᱟᱭ ᱛᱚ, ᱢᱮᱛᱟᱞᱮ ᱠᱟᱱᱟᱭ ᱦᱟᱺᱰᱤ ᱧᱩ ᱜᱤᱧ ᱮᱢᱟ ᱯᱮᱭᱟ, 350 ᱚᱱᱟ ᱦᱚᱸ᱾ ᱟᱨ ᱧᱮᱞ ᱛᱟᱭᱚᱢ ᱯᱮ ᱚᱠᱟ ᱞᱮᱠᱟ ᱞᱮ ᱛᱮᱭᱟᱨ ᱠᱮᱫ ᱛᱟᱞᱮᱭᱟ, ᱩᱱᱟᱹᱜ ᱜᱟᱡᱟᱲ ᱛᱟᱦᱮᱸ ᱠᱟᱱᱟ ᱨᱩᱫ ᱨᱩᱫ᱾ ᱟᱨᱤᱧ ᱧᱮᱞ ᱦᱚᱪᱚ ᱯᱮᱭᱟ ᱱᱟᱦᱟᱜ ᱞᱟᱦᱟ ᱯᱷᱟᱭᱱᱟᱞᱤ ᱪᱮᱫ ᱞᱮᱠᱟ ᱜᱟᱡᱟᱲ ᱛᱟᱦᱮᱸ ᱠᱟᱱᱟ ᱚᱱᱟ ᱦᱚᱸ, ᱟᱨ ᱱᱤᱛᱚᱜ ᱪᱮᱫ ᱞᱮᱠᱟ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱯᱮ, ᱥᱟᱱᱟᱢ ᱠᱚ ᱧᱮᱞ ᱯᱮ᱾ ᱚᱠᱟ ᱞᱮᱠᱟ ᱜᱟᱡᱟᱲ ᱠᱟᱱᱟ ᱭᱟ, ᱚᱱᱠᱟ ᱛᱚᱞ ᱮᱥᱮᱫ ᱠᱟᱠᱟᱡ ᱠᱩᱠᱩᱡ ᱪᱮᱫ ᱜᱮ ᱵᱟᱝ᱾ ᱚᱸᱰᱮ ᱧᱮᱞ ᱢᱮ, ᱪᱮᱫ ᱜᱩᱣᱟᱹ ᱫᱟᱨᱮ ᱜᱮ ᱵᱟᱝ ᱧᱮᱞᱚᱜ ᱠᱟᱱᱟ᱾ ᱚᱠᱟ ᱞᱮᱠᱟ ᱦᱟᱱᱮ ᱜᱚᱡᱚᱜ ᱚᱵᱚᱥᱛᱟ ᱠᱟᱢ ᱱᱟᱭ ᱚᱱᱠᱟᱣ ᱠᱟᱱᱟ᱾ ᱛᱤ ᱛᱟᱹᱯᱤᱥ ᱨᱟᱜ ᱨᱩᱫ ᱜᱟᱡᱟᱲ᱾ ᱱᱚᱜᱼᱚᱭ ᱧᱮᱞ ᱢᱮ, ᱛᱚᱞ ᱠᱟᱠᱟᱡ ᱠᱩᱠᱩᱡ᱾ ᱡᱤᱣᱮᱫ ᱠᱚᱜᱼᱟ ᱥᱮ ᱜᱚᱡ ᱠᱚᱜᱼᱟ ᱱᱚᱣᱟ ᱫᱚ᱾ ᱵᱟᱭ ᱧᱮᱞ ᱧᱟᱢᱚᱜ ᱱᱚᱰᱮ ᱫᱚ ᱚᱠᱟ ᱥᱮᱫ ᱨᱮ? ᱜᱩᱣᱟᱹ ᱫᱟᱨᱮ ᱜᱮ ᱵᱟᱝ ᱧᱮᱞ ᱧᱟᱢᱚᱜ ᱠᱟᱱᱟ᱾ ᱧᱮᱞ ᱢᱮ, ᱮᱥᱮᱫ ᱪᱟᱵᱟ, ᱵᱟᱹᱱᱩᱜᱼᱟ᱾ ᱥᱟᱱᱟᱢ ᱥᱟᱯᱷᱟ ᱠᱚ ᱢᱟᱜ ᱞᱤᱧ ᱢᱟᱜ ᱤᱭᱟᱹᱭᱮᱫᱟ᱾ ᱧᱮᱞ ᱢᱮ᱾ ᱢᱟ, ᱪᱮᱫ ᱞᱮᱠᱟᱭᱟ ᱟᱫᱚ ᱱᱚᱣᱟ ᱫᱚ? ᱦᱟᱭ ᱨᱮ ᱢᱩᱡ ᱱᱩᱠᱩ ᱟᱨ ᱛᱷᱟᱵᱮ ᱛᱷᱟᱵᱮᱭᱟ᱾ ᱟᱫᱚ ᱱᱚᱣᱟ ᱠᱚᱫᱚ ᱱᱚᱜᱼᱚᱭ ᱦᱤᱴ ᱞᱟᱣᱲᱟ᱾ ᱢᱩᱡ ᱜᱮᱠᱚ ᱛᱚᱞ ᱠᱟᱠᱟᱡ ᱠᱩᱠᱩᱡ ᱫᱟ ᱟᱨ ᱜᱟᱡᱟᱲ ᱢᱟ ᱟᱞᱚᱢ ᱢᱮᱱᱟ, ᱟᱹᱰᱤ ᱛᱟᱹᱯᱤᱥ᱾ ᱱᱚᱣᱟ ᱫᱚ ᱪᱤᱠᱟᱹᱜᱼᱟ? ᱦᱟᱹᱠᱤᱭᱟᱹ ᱜᱚᱡᱚᱜᱼᱟ ᱵᱟᱝ ᱥᱟᱯᱷᱟᱜ ᱠᱷᱟᱡ ᱫᱚ᱾ ᱜᱟᱡᱟᱲ ᱛᱮ ᱮᱥᱮᱫ ᱪᱟᱵᱟᱣ ᱠᱟᱱ ᱛᱟᱦᱮᱱᱟ ᱟᱨ ᱱᱤᱛᱚᱜ ᱚᱠᱟ ᱞᱮᱠᱟ ᱞᱮ ᱧᱮᱞ ᱦᱚᱪᱚ ᱠᱮᱫᱟ, ᱵᱩᱨᱩᱫ ᱵᱩᱨᱩᱫ ᱥᱟᱯᱷᱟ ᱜᱮ᱾ ᱱᱤᱛᱚᱜ ᱮᱠᱮᱱ ᱜᱩᱣᱟᱹ ᱜᱚᱰᱟ, ᱜᱩᱣᱟᱹ ᱫᱟᱨᱮ ᱜᱮ ᱧᱮᱞᱚᱜ ᱠᱟᱱᱟ, ᱞᱟᱦᱟ ᱛᱮᱢᱟ ᱠᱷᱟᱹᱞᱤ ᱜᱟᱡᱟᱲ ᱜᱮ ᱧᱮᱞᱚᱜ ᱠᱟᱱ ᱛᱟᱦᱮᱱᱟ᱾ ᱧᱮᱞ ᱫᱟᱲᱮᱭᱟᱜ ᱠᱟᱱᱟ ᱯᱮ, ᱦᱟᱱᱟ ᱦᱟᱸᱰᱮ ᱦᱟᱹᱵᱤᱡ ᱢᱮᱱᱟᱜᱼᱟ᱾ ᱦᱟᱱᱠᱩ ᱢᱮᱨᱚᱢ ᱠᱚ ᱵᱚᱞᱚᱜ ᱠᱟᱱᱟ, ᱢᱮᱨᱚᱢ ᱠᱚᱦᱚᱸ ᱞᱮ ᱞᱟᱜᱟ ᱵᱟᱲᱟᱭᱮᱫ ᱠᱚᱣᱟ᱾ ᱢᱮᱨᱚᱢ ᱥᱟᱵ ᱠᱚᱞᱮ ᱢᱮᱱᱫᱟ, ᱢᱮᱨᱚᱢ ᱦᱚᱸ ᱵᱟᱭ ᱚᱰᱟᱨ ᱞᱮ ᱠᱟᱱᱟ, ᱢᱮᱨᱚᱢ ᱥᱟᱵ ᱦᱚᱸ᱾ ᱧᱮᱞ ᱫᱟᱲᱮᱭᱟᱜ ᱠᱟᱱᱟ ᱯᱮ᱾ ᱟᱨ ᱜᱟᱭᱤᱥ, ᱟᱨ ᱵᱟᱭ ᱵᱟᱭ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱱᱮᱸᱰᱮ ᱜᱮ᱾ ᱡᱚᱦᱟᱨ᱾